ᱥᱚᱨᱚᱥᱚᱛᱤ, ᱡᱟᱦᱟᱸᱭ ᱫᱚ ᱜᱮᱭᱟᱱᱚ ᱨᱤᱱᱤᱡ ᱫᱮᱵᱤ ᱪᱮ ᱜᱮᱭᱟᱱᱚ ᱨᱤᱱᱤᱡ ᱵᱷᱚᱸᱰᱟᱨ ᱢᱮᱱᱛᱮ ᱠᱚ ᱵᱚᱸᱜᱟ ᱵᱩᱨᱩᱣᱟᱭ ᱠᱟᱱᱟ, ᱟᱨ ᱨᱟᱦᱟ ᱨᱤᱱᱤᱡ ᱪᱮ ᱥᱮᱨᱮᱧ ᱨᱤᱱᱤᱡ, ᱟᱲᱟᱝ ᱨᱤᱱᱤᱡ ᱵᱚᱸᱜᱟ ᱢᱮᱱᱛᱮ ᱠᱚ ᱥᱮᱵᱟ ᱫᱮᱵᱟᱦᱟᱭ ᱠᱟᱱᱟ, ᱩᱱᱠᱩ ᱢᱟᱲᱟᱝ ᱵᱟᱲᱟᱭ ᱠᱟᱜ ᱯᱮ ᱡᱮ ᱥᱚᱨᱚᱥᱚᱛᱤ ᱫᱚ ᱚᱠᱟ ᱠᱷᱚᱱ ᱯᱟᱲᱦᱟᱣ ᱞᱮᱱᱟᱭ ᱟᱨ ᱚᱠᱟ ᱠᱷᱚᱱᱮ ᱪᱮᱫ ᱞᱮᱱᱟ ᱚᱱᱟ ᱥᱮᱨᱮᱧ, ᱪᱮ ᱟᱨ ᱵᱷᱟᱨᱚᱛ ᱫᱤᱥᱚᱢ ᱨᱮ ᱟᱡ ᱛᱤᱱᱟᱹᱜ ᱴᱤ ᱥᱠᱩᱞ ᱪᱮ ᱟᱥᱲᱟᱭ ᱡᱷᱤᱡ ᱟᱠᱟᱫᱼᱟ ᱟᱨ ᱛᱤᱱᱟᱹᱜ ᱛᱟᱭ ᱟᱡᱟᱜ ᱠᱣᱟᱞᱤᱯᱷᱤᱠᱮᱥᱚᱱ, ᱱᱚᱣᱟ ᱵᱟᱝ ᱵᱟᱲᱟᱭ ᱠᱟᱛᱮ ᱟᱯᱮ ᱥᱠᱩᱞ ᱨᱮ, ᱟᱥᱲᱟ ᱨᱮ ᱪᱮᱫ ᱞᱮᱠᱟ ᱨᱮ ᱯᱮ ᱵᱚᱸᱜᱟ ᱵᱩᱨᱩᱣᱟᱭ ᱠᱟᱱᱟ ᱪᱮ ᱪᱮᱫ ᱞᱮᱠᱟ ᱨᱮ ᱯᱮ ᱟᱫᱮᱨ ᱠᱮᱫᱮᱭᱟ? ᱟᱨ ᱟᱠᱚ ᱡᱟᱦᱟᱸᱭ ᱠᱚ ᱱᱩᱭ ᱜᱮᱭᱟᱱ ᱨᱤᱱᱤᱡ ᱫᱮᱵᱤ ᱢᱮᱱᱛᱮ ᱠᱚ ᱢᱟᱱᱟᱣᱮ ᱠᱟᱱᱟ ᱪᱮ ᱠᱚ ᱞᱟᱹᱭᱮ ᱠᱟᱱᱟ, ᱩᱱᱠᱩ ᱜᱮᱠᱚ ᱞᱟᱹᱭᱟ, ᱟᱠᱚᱣᱟᱜ ᱜᱨᱚᱱᱛᱷᱚ ᱜᱮ ᱞᱟᱹᱭᱟ, ᱱᱩᱭ ᱫᱚ ᱟᱡ ᱵᱟᱵᱟ ᱴᱷᱮᱱ ᱠᱷᱚᱱ ᱜᱮ ᱱᱟᱦᱟᱪᱟᱨ ᱦᱚᱪᱚ ᱞᱮᱱᱟ ᱥᱚᱨᱚᱥᱚᱛᱤ ᱫᱚ᱾ ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱜᱼᱟ ᱟᱹᱫᱤᱢ ᱱᱤᱭᱩᱡᱽ᱾ ᱡᱟᱦᱟᱸᱭ ᱠᱚ ᱛᱟᱵᱚᱱ ᱱᱚᱣᱟ ᱪᱮᱱᱮᱞ ᱱᱤᱛ ᱫᱷᱟᱹᱨᱤᱡ ᱛᱮ ᱵᱟᱯᱮ ᱥᱟᱵᱥᱠᱨᱟᱭᱤᱵ ᱟᱠᱟᱜᱼᱟ, ᱮᱱᱠᱷᱟᱱ ᱥᱟᱵᱥᱠᱨᱟᱭᱤᱵ ᱠᱟᱜ ᱯᱮ, ᱟᱨᱦᱚᱸ ᱡᱮᱢᱚᱱ ᱱᱚᱝᱠᱟᱱᱟᱜ ᱟᱭᱢᱟ ᱜᱟᱱ ᱵᱷᱤᱰᱤᱭᱳ ᱯᱮ ᱧᱮᱞ ᱫᱟᱲᱮᱭᱟᱜᱼᱟ᱾ ᱡᱚᱛᱚ ᱦᱚᱲ ᱜᱮᱯᱮ ᱵᱟᱲᱟᱭᱟ, ᱦᱚᱞᱟᱱᱚᱜ ᱛᱟᱦᱮᱸ ᱠᱟᱱᱟ ᱵᱚᱥᱚᱱᱛ ᱯᱚᱧᱪᱚᱢᱤ, ᱡᱟᱦᱟᱸ ᱨᱮᱫᱚ ᱥᱚᱨᱚᱥᱚᱛᱤ ᱠᱚ ᱵᱚᱸᱜᱟᱭ ᱛᱟᱦᱮᱸᱫ ᱟᱥᱲᱟ ᱟᱥᱲᱟ ᱨᱮ ᱪᱮ ᱥᱠᱩᱞ ᱥᱠᱩᱞ ᱨᱮ, ᱡᱚᱛᱚ ᱥᱠᱩᱞ ᱨᱮ᱾ ᱢᱤᱫ ᱵᱟᱨ ᱥᱠᱩᱞ ᱵᱟᱨᱚᱱ ᱛᱟᱜ ᱵᱟᱫ ᱡᱚᱛᱚ ᱥᱠᱩᱞ ᱨᱮᱜᱮ ᱦᱚᱞᱟ ᱠᱚ ᱵᱚᱸᱜᱟ ᱟᱠᱟᱫ ᱫᱮᱭᱟ ᱥᱚᱨᱚᱥᱚᱛᱤ᱾ ᱠᱤᱪᱷᱤ ᱜᱟᱱ ᱟᱹᱫᱤᱢ ᱠᱚ ᱪᱮ ᱥᱟᱱᱛᱟᱲ ᱠᱚ ᱟᱨ ᱮᱢᱟᱱ ᱡᱟᱹᱛ ᱨᱮᱱ ᱟᱹᱫᱤᱢ ᱠᱚ ᱵᱟᱹᱭ ᱵᱟᱹᱭ ᱛᱮᱠᱚ ᱪᱮᱸᱜᱷᱟᱜ ᱠᱟᱱᱟ, ᱪᱮᱛᱱᱟᱜ ᱠᱟᱱᱟ ᱠᱚ, ᱡᱟᱦᱟᱸ ᱠᱷᱟᱹᱛᱤᱨ ᱛᱮ ᱟᱥᱲᱟ ᱠᱚᱨᱮ, ᱥᱠᱩᱞ ᱠᱚᱨᱮ ᱵᱟᱹᱭ ᱵᱟᱹᱭ ᱛᱮ ᱥᱚᱨᱚᱥᱚᱛᱤ ᱵᱚᱸᱜᱟ ᱪᱮ ᱜᱚᱬᱮᱥ ᱵᱚᱸᱜᱟ ᱮᱢᱟᱱ ᱠᱚᱠᱚ ᱵᱤᱨᱳᱫ ᱟᱹᱜᱩᱭᱮᱫᱼᱟ ᱪᱮ ᱠᱚ ᱢᱟᱱᱟ ᱟᱹᱜᱩᱭᱮᱫᱼᱟ ᱠᱚ᱾ ᱵᱟᱹᱭ ᱵᱟᱹᱭ ᱛᱮ ᱱᱤᱛᱚᱜ ᱟᱹᱫᱤᱢ ᱠᱚ ᱪᱮ ᱥᱟᱱᱛᱟᱲ ᱠᱚ ᱮᱢᱟᱱ ᱮᱴᱟᱜ ᱟᱹᱫᱤᱢ ᱨᱤᱱ ᱟᱹᱫᱤᱵᱟᱹᱥᱤ ᱠᱚᱦᱚᱸ ᱵᱟᱹᱭ ᱵᱟᱹᱭ ᱛᱮᱠᱚ ᱧᱮᱞᱚᱜ ᱠᱟᱱᱟ, ᱪᱮᱸᱜᱷᱟ ᱪᱮᱛᱱᱟ ᱟᱠᱟᱱᱟ ᱠᱚ, ᱚᱯᱚᱡ ᱟᱹᱜᱩᱭᱮᱫᱼᱟ ᱠᱚ, ᱴᱚᱴᱷᱟ ᱴᱚᱴᱷᱟ ᱨᱮᱠᱚ ᱢᱟᱱᱟᱭᱮᱫ ᱠᱚᱣᱟ, ᱟᱞᱮ ᱥᱠᱩᱞ ᱨᱮ ᱪᱮ ᱟᱞᱮ ᱟᱥᱲᱟ ᱨᱮ, ᱟᱞᱮ ᱟᱹᱛᱩ ᱨᱮ ᱵᱟᱞᱮ ᱵᱚᱸᱜᱟ ᱦᱚᱪᱚᱣᱟᱜᱼᱟ᱾ ᱢᱤᱢᱤᱫᱴᱟᱝ ᱥᱟᱱᱛᱟᱲ ᱴᱚᱞᱟ ᱨᱮ ᱱᱚᱝᱠᱟ ᱧᱮᱞᱚᱜᱼᱟ ᱡᱮ ᱡᱮᱦᱮᱛᱩ ᱱᱚᱣᱟ ᱢᱟᱜᱽ ᱵᱚᱸᱜᱟ ᱵᱚᱞᱚ ᱵᱚᱞᱚ ᱛᱟᱭᱚᱢ ᱜᱮ ᱥᱚᱨᱚᱥᱚᱛᱤ ᱯᱩᱡᱟ ᱦᱩᱭᱩᱜᱼᱟ, ᱛᱚ ᱟᱠᱚ ᱟᱹᱛᱩ ᱨᱮ ᱢᱟᱜᱽ ᱵᱚᱸᱜᱟ ᱟᱹᱣᱨᱤ ᱵᱚᱸᱜᱟ ᱵᱷᱳᱨ ᱮᱴᱟᱜ ᱵᱚᱸᱜᱟ ᱵᱩᱨᱩ ᱮᱠᱴᱤᱵᱷᱤᱴᱤ ᱦᱚᱸᱠᱚ ᱧᱮᱞ ᱦᱚᱪᱚ ᱠᱟᱱᱟ, ᱵᱟᱝᱢᱟ ᱱᱚᱝᱠᱟᱱ ᱥᱚᱨᱚᱥᱚᱛᱤ ᱯᱩᱡᱟ ᱦᱚᱸ ᱦᱩᱭᱩᱜ ᱠᱟᱱᱟ, ᱤᱱᱟᱹ ᱛᱟᱭᱚᱢ ᱦᱚᱸ ᱢᱟᱜᱽ ᱠᱚ ᱵᱚᱸᱜᱟᱭᱟ ᱢᱤᱢᱤᱫᱴᱟᱝ ᱟᱹᱛᱩ ᱨᱮ, ᱟᱨ ᱢᱤᱢᱤᱫᱴᱟᱝ ᱟᱹᱛᱩ ᱫᱚ ᱢᱟᱜᱽ ᱟᱹᱣᱨᱤ ᱵᱚᱞᱚᱱ ᱨᱮᱜᱮ ᱢᱟᱜᱽ ᱠᱚ ᱵᱚᱸᱜᱟ ᱠᱟᱜ ᱠᱟᱱᱟ᱾ ᱱᱚᱝᱠᱟᱱ ᱮᱴᱠᱮᱴᱚᱬᱮ ᱦᱚᱸ ᱧᱮᱞ ᱧᱟᱢᱚᱜ ᱠᱟᱱᱟ᱾ ᱛᱚ ᱡᱟᱦᱟᱸ ᱟᱹᱛᱩ ᱠᱚᱨᱮ, ᱡᱟᱦᱟᱸ ᱟᱥᱲᱟ ᱠᱚᱨᱮ ᱥᱚᱨᱚᱥᱚᱛᱤ ᱠᱚ ᱵᱚᱸᱜᱟᱭᱮᱫᱼᱟ, ᱩᱱᱠᱩ ᱢᱟᱲᱟᱝ ᱠᱩᱞᱤ ᱠᱚᱢᱟ, ᱡᱟᱦᱟᱸᱭ ᱱᱚᱣᱟ ᱠᱚ ᱪᱮᱫ ᱟᱠᱟᱫ ᱠᱚᱣᱟ, ᱡᱮ ᱥᱚᱨᱚᱥᱚᱛᱤ ᱫᱚ ᱚᱠᱚᱭ ᱦᱚᱯᱚᱱ ᱮᱨᱟ ᱠᱟᱱᱟᱭ, ᱛᱤᱥᱮ ᱡᱟᱱᱟᱢ ᱞᱮᱱᱟ, ᱚᱠᱟ ᱥᱠᱩᱞ ᱨᱮ ᱯᱟᱲᱦᱟᱣ ᱞᱮᱱᱟ, ᱛᱤᱱᱟᱹᱜ ᱰᱤᱜᱽᱨᱤ ᱛᱟᱭ ᱢᱮᱱᱟᱜᱼᱟ, ᱟᱨ ᱟᱡ ᱛᱤᱱᱟᱹᱜ ᱴᱤ ᱥᱠᱩᱞ ᱮ ᱪᱟᱹᱞᱩ ᱟᱠᱟᱫᱼᱟ, ᱛᱤᱱᱟᱹᱜ ᱴᱤ ᱟᱥᱲᱟᱭ ᱪᱟᱹᱞᱩ ᱟᱠᱟᱫᱼᱟ ᱡᱮ ᱟᱡ ᱛᱮᱦᱮᱧ ᱵᱤᱫᱽᱭᱟ ᱨᱤᱱᱤᱡ ᱫᱮᱵᱤ ᱪᱮ ᱵᱚᱸᱜᱟ ᱢᱮᱱᱛᱮ ᱵᱚ ᱢᱟᱱᱟᱣᱮ ᱠᱟᱱᱟ ᱠᱚ, ᱵᱚ ᱵᱟᱛᱟᱣᱮ ᱠᱟᱱᱟ ᱵᱚ᱾ ᱡᱟᱦᱟᱸᱭ ᱵᱷᱟᱨᱚᱛ ᱫᱤᱥᱚᱢ ᱨᱮ ᱯᱩᱭᱞᱩ ᱛᱤᱨᱞᱟᱹ ᱠᱚ ᱞᱟᱹᱜᱤᱫ ᱪᱮ ᱠᱩᱲᱤ ᱠᱚ ᱞᱟᱹᱜᱤᱫ ᱥᱤᱠᱠᱷᱟᱭ ᱮᱦᱚᱵ ᱞᱮᱜᱼᱟ, ᱥᱟᱵᱤᱛᱨᱤ ᱵᱟᱭ ᱯᱷᱩᱞᱮ ᱢᱮᱱᱛᱮ ᱠᱚ ᱢᱮᱛᱟᱭ ᱠᱟᱱᱟ, ᱡᱟᱦᱟᱸᱭ ᱫᱚ 1848 ᱨᱮ ᱵᱷᱟᱨᱚᱛ ᱫᱤᱥᱚᱢ ᱨᱮ ᱯᱩᱭᱞᱩ ᱥᱠᱩᱞ ᱪᱮ ᱟᱥᱲᱟᱭ ᱡᱷᱤᱡ ᱞᱮᱜᱼᱟ, ᱡᱟᱦᱟᱸ ᱫᱚ ᱛᱤᱨᱞᱟᱹ ᱠᱚ ᱞᱟᱹᱜᱤᱫ᱾ ᱟᱨ ᱩᱱ ᱡᱚᱦᱚᱜ ᱠᱷᱚᱱ ᱜᱮ ᱛᱤᱨᱞᱟᱹ ᱵᱟᱹᱭ ᱵᱟᱹᱭ ᱛᱮ ᱚᱞᱚᱜ ᱯᱟᱲᱦᱟᱣ ᱠᱚ ᱮᱦᱚᱵ ᱟᱠᱟᱫ ᱵᱷᱟᱨᱚᱛ ᱫᱤᱥᱚᱢ ᱨᱮ᱾ ᱵᱟᱝᱠᱷᱟᱱ ᱱᱩᱠᱩ ᱡᱟᱦᱟᱸᱭ ᱜᱮᱭᱟᱱᱚ ᱫᱮᱵᱤ ᱛᱮᱦᱮᱧ ᱥᱠᱩᱞ ᱨᱮᱠᱚ ᱥᱟᱢᱵᱟᱣ ᱟᱠᱟᱫᱮᱭᱟ, ᱥᱚᱨᱚᱥᱚᱛᱤ ᱠᱚ ᱥᱟᱢᱵᱟᱣ ᱟᱠᱟᱫᱮᱭᱟ, ᱩᱱᱠᱩ ᱫᱚ ᱠᱚ ᱢᱟᱱᱟᱭᱮᱫ ᱛᱟᱦᱮᱸᱫ ᱛᱤᱨᱞᱟᱹ ᱠᱚ ᱪᱮ ᱠᱩᱲᱤ ᱠᱚᱫᱚ ᱛᱤᱥ ᱨᱮᱦᱚᱸ ᱟᱞᱚ ᱠᱚ ᱚᱞᱚᱜ ᱢᱟ, ᱟᱞᱚ ᱠᱚ ᱯᱟᱲᱦᱟᱜ ᱢᱟ, ᱩᱱᱠᱩ ᱫᱚ ᱪᱩᱞᱦᱟᱹ ᱨᱮᱜᱮ ᱠᱚ ᱛᱟᱦᱮᱱ ᱢᱟ, ᱪᱟᱥᱵᱟᱥ ᱨᱮᱜᱮ ᱠᱚ ᱛᱟᱦᱮᱱ ᱢᱟ, ᱟᱨ ᱤᱥᱤᱱ ᱵᱟᱥᱟᱝ ᱨᱮᱜᱮ ᱠᱚ ᱛᱟᱦᱮᱱ ᱢᱟ, ᱚᱞᱚᱜ ᱯᱟᱲᱦᱟᱣ ᱠᱟᱛᱮ ᱜᱮᱭᱟᱱ ᱟᱨᱡᱟᱣ ᱫᱚ ᱟᱞᱚ ᱠᱚ ᱟᱨᱡᱟᱣ ᱢᱟ᱾ ᱯᱩᱭᱞᱩ ᱱᱩᱭ ᱡᱟᱦᱟᱸᱭ ᱥᱟᱵᱤᱛᱨᱤ ᱵᱟᱭ ᱯᱷᱩᱞᱮ 1848 ᱢᱚᱥᱤᱭᱟ ᱨᱮ ᱥᱠᱩᱞ ᱮ ᱪᱮ ᱟᱥᱲᱟᱭ ᱡᱷᱤᱡ ᱞᱮᱜᱼᱟ, ᱤᱱᱟᱹ ᱯᱚᱨᱮ ᱯᱚᱨᱮ ᱵᱟᱹᱭ ᱵᱟᱹᱭ ᱛᱮ ᱛᱤᱨᱞᱟᱹ ᱠᱚ ᱪᱮ ᱠᱩᱲᱤ ᱠᱚᱠᱚ ᱯᱟᱲᱦᱟᱣ ᱮᱦᱚᱵ ᱟᱠᱟᱱᱟ᱾ ᱛᱚᱵᱮ ᱩᱱᱤ ᱛᱮᱦᱮᱧ ᱟᱥᱲᱟ ᱨᱮ ᱟᱵᱚ ᱟᱹᱫᱤᱢ ᱠᱚ ᱵᱟᱝ ᱵᱚᱸᱜᱟ ᱵᱩᱨᱩ ᱠᱟᱛᱮ ᱱᱩᱠᱩ ᱮᱴᱟᱜ ᱫᱷᱚᱨᱚᱢ ᱨᱤᱱ, ᱮᱴᱟᱜ ᱡᱟᱹᱛ ᱨᱤᱱ ᱦᱚᱲ ᱡᱟᱦᱟᱸᱭ ᱠᱚ ᱢᱟᱱᱟᱣᱮ ᱠᱟᱱᱟ, ᱱᱩᱭ ᱵᱤᱫᱽᱭᱟ ᱨᱤᱱᱤᱡ ᱵᱚᱸᱜᱟ ᱢᱮᱱᱛᱮ, ᱪᱮ ᱱᱩᱭ ᱯᱮ ᱵᱚᱸᱜᱟ ᱟᱭ ᱠᱷᱟᱱ ᱥᱠᱩᱞ ᱠᱚᱨᱮ, ᱟᱥᱲᱟ ᱠᱚᱨᱮ ᱟᱯᱮ ᱚᱞᱚᱜ ᱯᱟᱲᱦᱟᱣ ᱯᱮ ᱥᱮᱬᱟᱭᱟ, ᱰᱷᱮᱨ ᱰᱷᱮᱨ ᱯᱮ ᱚᱞᱚᱜᱼᱟ, ᱚᱱᱠᱟᱱ ᱵᱚᱸᱜᱟ ᱵᱩᱨᱩ ᱟᱵᱚ ᱴᱚᱴᱷᱟ ᱨᱮ ᱪᱟᱜ ᱵᱚ ᱟᱫᱮᱨ ᱟᱠᱚ ᱠᱟᱱᱟ, ᱪᱮ ᱟᱵᱚᱨᱮᱱ ᱜᱤᱫᱽᱨᱟᱹ ᱠᱚᱴᱷᱮᱱ ᱦᱤᱱᱫᱩᱠᱚᱨᱚᱱ ᱞᱟᱹᱜᱤᱫ ᱪᱟᱜ ᱵᱚ ᱯᱨᱚᱥᱨᱚᱭ ᱵᱚ ᱮᱢᱟ ᱠᱚ ᱠᱟᱱᱟ᱾ ᱵᱤᱨᱳᱫᱷ ᱱᱤᱦᱟᱹᱛᱤ ᱞᱟᱹᱠᱛᱤᱜ ᱠᱟᱱ ᱜᱮᱭᱟ᱾ ᱥᱟᱵᱤᱛᱨᱤ ᱵᱟᱭ ᱯᱷᱩᱞᱮ ᱟᱡᱟᱜ 3 ᱡᱟᱱᱩᱣᱟᱨᱤ ᱡᱟᱦᱟᱸᱭ ᱡᱟᱱᱟᱢ ᱞᱮᱱᱟ, ᱚᱱᱟ ᱵᱚᱨᱚᱢ ᱟᱥᱲᱟ ᱠᱚᱨᱮ ᱵᱚ ᱢᱟᱱᱟᱣ ᱞᱮᱠᱷᱟᱱ ᱫᱚ ᱱᱟᱯᱟᱭ ᱠᱚᱜᱼᱟ ᱠᱚ᱾ ᱛᱤᱨᱞᱟᱹ ᱠᱚ ᱪᱮ ᱟᱵᱚᱨᱮᱱ ᱜᱤᱫᱽᱨᱟᱹ ᱠᱚ ᱥᱟᱵᱤᱛᱨᱤ ᱵᱟᱭ ᱯᱷᱩᱞᱮᱭᱟᱜ ᱡᱤᱵᱚᱱ ᱠᱟᱹᱦᱱᱤ ᱠᱚ ᱵᱟᱲᱟᱭᱟ ᱟᱨ ᱚᱠᱚᱭ ᱚᱥᱚᱞ ᱜᱮᱭᱟᱱ ᱨᱤᱱᱤᱡ ᱫᱮᱵᱤ ᱠᱟᱱᱟᱭ, ᱩᱱᱤ ᱠᱚ ᱵᱟᱲᱟᱭᱟ ᱦᱩᱱᱟᱹᱝ᱾ ᱱᱚᱣᱟ ᱵᱟᱹᱭ ᱵᱟᱹᱭ ᱛᱮ ᱱᱚᱣᱟ ᱢᱮᱥᱮᱡᱽ ᱵᱟᱦᱨᱮ ᱥᱮᱫ ᱵᱚ ᱮᱢᱟ, ᱡᱮᱢᱚᱱ ᱯᱨᱚᱠᱩᱛ ᱨᱮ ᱚᱠᱚᱭ ᱵᱤᱫᱽᱭᱟ ᱨᱤᱱᱤᱡ ᱵᱚᱸᱜᱟ ᱠᱟᱱᱟᱭ, ᱩᱱᱤ ᱟᱵᱚ ᱵᱚ ᱧᱮᱞ ᱧᱟᱢᱮ ᱢᱟ ᱪᱮ ᱵᱟᱲᱟᱭ ᱧᱟᱢᱮ ᱢᱟ ᱵᱚ, ᱟᱵᱚᱨᱮᱱ ᱜᱤᱫᱽᱨᱟᱹ ᱠᱚᱠᱚ ᱵᱟᱲᱟᱭ ᱢᱟ, ᱚᱱᱟ ᱞᱟᱹᱜᱤᱫ ᱵᱚ ᱯᱨᱚᱭᱟᱥ ᱢᱟ᱾ ᱛᱚᱵᱮ ᱥᱚᱨᱚᱥᱚᱛᱤ ᱡᱟᱦᱟᱸ ᱠᱚᱯᱮ ᱵᱚᱸᱜᱟᱭᱮᱜᱼᱟ, ᱩᱱᱠᱩ ᱱᱟᱥᱮᱱᱟᱜ ᱩᱭᱦᱟᱹᱨ ᱟᱹᱪᱩᱨ ᱢᱟ ᱥᱟᱹᱨᱤᱜᱮ ᱡᱮ ᱥᱚᱨᱚᱥᱚᱛᱤ ᱫᱚ ᱵᱤᱫᱽᱭᱟ ᱨᱤᱱᱤᱡ ᱵᱚᱸᱜᱟ ᱠᱟᱱᱟᱭ ᱪᱮ ᱠᱷᱟᱹᱞᱤ ᱜᱮᱠᱚ ᱵᱷᱩᱛᱟᱹᱣᱮᱫ ᱵᱚᱱᱟ᱾ ᱱᱚᱣᱟ ᱤᱫᱤ ᱠᱟᱛᱮ ᱟᱯᱮ ᱞᱟᱛᱟᱨ ᱨᱮ ᱠᱚᱢᱮᱱᱴ ᱠᱟᱛᱮ ᱯᱮ ᱞᱟᱹᱭᱟ᱾ ᱟᱨ ᱡᱟᱦᱟᱸᱭ ᱠᱚ ᱱᱚᱣᱟ ᱪᱮᱱᱮᱞ ᱡᱩᱫᱤ ᱤᱭᱩᱴᱩᱵᱽ ᱨᱮᱯᱮ ᱧᱮᱞᱮᱫ ᱠᱷᱟᱱ, ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱯᱮ, ᱯᱷᱮᱥᱵᱩᱠ ᱨᱮᱯᱮ ᱧᱮᱞᱮᱫ ᱠᱷᱟᱱ, ᱯᱷᱮᱥᱵᱩᱠ ᱯᱮᱡᱽ ᱦᱚᱸ ᱯᱷᱚᱞᱳ ᱠᱟᱜ ᱯᱮ᱾ ᱢᱟ ᱛᱚᱵᱮ ᱥᱟᱱᱟᱢ ᱠᱚ ᱡᱚᱦᱟᱨ᱾